ᱥᱟᱹᱜᱩᱱ ᱫᱟᱨᱟᱢ᱾ ᱥᱟᱱᱟᱢ ᱠᱚᱜᱮ ᱡᱚᱦᱟᱨ᱾ ᱤᱧ ᱜᱮ ᱯᱚᱨᱚᱢᱮᱥᱣᱚᱨ ᱢᱟᱱᱰᱤ, ᱡᱟᱦᱮᱨ ᱟᱭᱳ ᱚᱞ ᱤᱛᱩᱱ ᱟᱥᱲᱟ, ᱫᱷᱚᱱᱩᱥᱟᱹᱭ, ᱩᱫᱽᱫᱚᱲᱟ, ᱢᱚᱭᱩᱨᱵᱷᱚᱸᱡᱽ᱾ ᱛᱮᱦᱮᱧᱟᱜ ᱠᱞᱟᱥ ᱨᱮ ᱟᱵᱚ ᱵᱚᱱ ᱯᱟᱲᱦᱟᱜᱼᱟ ᱨᱟᱦᱟ ᱟᱲᱟᱝ ᱚᱞ, ᱳ ᱛᱮ ᱟᱹᱭᱩᱨ ᱠᱟᱛᱮ ᱠᱮᱪᱮᱫ ᱟᱲᱟᱝ ᱚᱞ ᱠᱚ ᱚᱠᱟ ᱞᱮᱠᱟ ᱟᱲᱟᱝᱚᱜᱼᱟ, ᱚᱱᱟ ᱵᱚᱱ ᱢᱟ ᱧᱮᱞ ᱛᱟᱵᱚᱱ ᱯᱮ᱾ ᱯᱩᱭᱞᱩ ᱟᱵᱚ ᱳ ᱟᱨ ᱚᱛ ᱢᱮᱥᱟ ᱞᱮᱱᱠᱷᱟᱱ ᱦᱩᱭᱱᱟ ᱳᱛ᱾ ᱚᱱᱠᱟᱜᱮ ᱚ, ᱚᱜ, ᱚᱜ, ᱚ, ᱚᱝ, ᱚᱝ, ᱳ, ᱚᱞ, ᱚᱞ, ᱳ, ᱟᱠ, ᱚᱠ, ᱳ, ᱟᱡ, ᱳᱡ, ᱳ, ᱟᱢ, ᱚᱢ, ᱚ, ᱳᱣ, ᱳᱣ, ᱚ, ᱤᱥ, ᱚᱥ, ᱚ, ᱤᱦᱤ, ᱚᱦ, ᱚ, ᱤᱧ, ᱚᱧ, ᱚ, ᱤᱨ, ᱚᱨ, ᱚ, ᱩᱪ, ᱚᱪ, ᱚ, ᱩᱫ, ᱚᱫ, ᱚ, ᱩᱬ, ᱚᱬ, ᱚ, ᱩᱭ, ᱚᱭ, ᱚ, ᱮᱯ, ᱚᱯ, ᱚ, ᱮᱰ, ᱚᱰ, ᱚ, ᱮᱱ, ᱚᱱ, ᱚ, ᱮᱲ, ᱚᱲ, ᱚ, ᱚᱴ, ᱚᱴ, ᱚ, ᱳᱯ, ᱚᱯ, ᱚ, ᱚᱢ, ᱚᱢ, ᱚᱦᱚ᱾ ᱱᱤᱛᱚᱜ ᱟᱵᱚ ᱱᱚᱣᱟ ᱵᱚᱱ ᱪᱮᱫ ᱠᱮᱜᱼᱟ, ᱨᱟᱦᱟ ᱟᱲᱟᱝ ᱚ ᱛᱮ ᱟᱹᱭᱩᱨ ᱠᱟᱛᱮᱫ ᱠᱮᱪᱮᱫ ᱟᱲᱟᱝ ᱚᱞ ᱠᱚ᱾ ᱢᱮᱱᱠᱷᱟᱱ ᱱᱚᱣᱟ ᱨᱮᱱᱟᱜ ᱵᱮᱵᱷᱟᱨ ᱫᱚ ᱯᱚᱛᱚᱵ ᱠᱚᱨᱮ ᱫᱚ ᱰᱷᱮᱨ ᱫᱚ ᱵᱟᱝ ᱧᱮᱞᱚᱜᱼᱟ᱾ ᱢᱮᱱᱠᱷᱟᱱ ᱟᱵᱚ ᱵᱟᱲᱟᱭ ᱡᱚᱝ ᱞᱟᱹᱜᱤᱫ ᱛᱮ ᱨᱟᱦᱟ ᱟᱲᱟᱝ ᱚᱞ ᱚ ᱛᱮ ᱠᱮᱪᱮᱫ ᱟᱲᱟᱝ ᱚᱞ ᱵᱚᱱ ᱟᱹᱭᱩᱨ ᱠᱮᱜᱼᱟ ᱱᱚᱣᱟ ᱫᱚ᱾ ᱱᱤᱛᱚᱜ ᱧᱮᱞ ᱛᱟᱵᱚᱱ ᱯᱮ, ᱠᱮᱪᱮᱫ ᱟᱲᱟᱝ ᱚᱞ ᱥᱟᱞᱟᱜ ᱨᱟᱦᱟ ᱟᱲᱟᱝ ᱚᱞ ᱚ ᱜᱟᱵᱟᱱ ᱞᱮᱱᱠᱷᱟᱱ ᱚᱠᱟ ᱞᱮᱠᱟ ᱟᱲᱟᱝᱚᱜ ᱠᱟᱱᱟ᱾ ᱯᱩᱭᱞᱩ ᱛᱷᱟᱨ ᱨᱮᱱᱟᱜ ᱚᱛ ᱟᱨ ᱚ ᱛᱮ ᱜᱟᱵᱟᱱ ᱞᱮᱱᱠᱷᱟᱱ ᱫᱚ ᱦᱩᱭᱮᱱᱟ ᱛᱚ, ᱚᱜ, ᱚ, ᱜᱚ, ᱚᱝ, ᱚ, ᱝᱚ, ᱚᱞ, ᱚ, ᱞᱚ, ᱟᱠ, ᱚ, ᱠᱚ, ᱟᱡ, ᱚ, ᱡᱚ, ᱟᱢ, ᱚ, ᱢᱚ, ᱟᱹᱣ, ᱚ, ᱣᱚ, ᱤᱥ, ᱚ, ᱥᱚ, ᱤᱦᱤ, ᱚ, ᱦᱚ, ᱤᱧ, ᱚ, ᱧᱚ, ᱤᱨ, ᱚ, ᱨᱚ᱾ ᱚᱱᱠᱟᱜᱮ ᱩᱪ, ᱚ, ᱪᱚ, ᱩᱫ, ᱚ, ᱫᱚ, ᱩᱬ, ᱚ, ᱬᱚ, ᱩᱭ, ᱚ, ᱭᱚ, ᱮᱯ, ᱚ, ᱯᱚ, ᱮᱰ, ᱚ, ᱰᱚ, ᱮᱱ, ᱚ, ᱱᱚ, ᱮᱲ, ᱚ, ᱲᱚ, ᱚᱴ, ᱚ, ᱴᱚ, ᱩᱯ, ᱚ, ᱵᱚ, ᱚᱢ, ᱚ, ᱢᱚ, ᱚᱦᱚ᱾ ᱛᱮᱦᱮᱧᱟᱜ ᱠᱞᱟᱥ ᱨᱮ ᱟᱵᱚ ᱵᱚᱱ ᱪᱮᱫ ᱠᱮᱜᱼᱟ ᱨᱟᱦᱟ ᱟᱲᱟᱝ ᱚᱞ ᱚ ᱛᱮ ᱟᱹᱭᱩᱨ ᱠᱟᱛᱮᱫ ᱠᱮᱪᱮᱫ ᱟᱲᱟᱝ ᱚᱞ ᱠᱚ ᱨᱮᱱᱟᱜ ᱜᱟᱵᱟᱱ, ᱚᱱᱟ ᱥᱟᱶᱛᱮ ᱠᱮᱪᱮᱫ ᱟᱲᱟᱝ ᱚᱞ ᱠᱚ ᱥᱟᱞᱟᱜ ᱨᱟᱦᱟ ᱟᱲᱟᱝ ᱚᱞ ᱚ ᱜᱟᱵᱟᱱ ᱞᱮᱱᱠᱷᱟᱱ ᱚᱠᱟ ᱞᱮᱠᱟ ᱟᱲᱟᱝᱚᱜ ᱠᱟᱱᱟ᱾ ᱢᱮᱱᱠᱷᱟᱱ ᱱᱚᱣᱟ ᱫᱚ ᱠᱮᱪᱮᱫ ᱟᱲᱟᱝ ᱚᱞ ᱟᱨ ᱨᱟᱦᱟ ᱟᱲᱟᱝ ᱚᱞ ᱜᱟᱵᱟᱱ ᱨᱮᱱᱟᱜ ᱢᱩᱪᱟᱹᱫ ᱠᱞᱟᱥ ᱛᱟᱦᱮᱸ ᱠᱟᱱᱟ᱾ ᱡᱚᱛᱚ ᱠᱞᱟᱥ ᱵᱚᱱ ᱯᱩᱨᱟᱹᱣ ᱠᱮᱜᱼᱟ᱾ ᱫᱟᱨᱟᱭ ᱠᱟᱱ ᱠᱞᱟᱥ ᱨᱮᱫᱚ ᱟᱵᱚ ᱵᱚᱱ ᱯᱟᱲᱦᱟᱜᱼᱟ ᱨᱟᱦᱟ ᱟᱲᱟᱝ ᱚᱞ ᱟᱨ ᱠᱮᱪᱮᱫ ᱟᱲᱟᱝ ᱚᱞ ᱜᱟᱵᱟᱱ ᱠᱟᱛᱮᱫ ᱱᱟᱣᱟ ᱟᱹᱲᱟᱹ ᱵᱚᱱ ᱪᱮᱫᱚᱜᱼᱟ᱾ ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫᱟ᱾ ᱛᱚᱵᱮ ᱠᱷᱟᱱ ᱥᱟᱱᱟᱢ ᱠᱚᱜᱮ ᱡᱚᱦᱟᱨ᱾